ᱥᱟᱱᱟᱢ ᱠᱚ ᱡᱚᱦᱟᱨ ᱜᱮ᱾ ᱟᱨ ᱱᱤᱛᱚᱜ ᱢᱮᱱᱟᱜ ᱵᱚᱱᱟ ᱟᱵᱚ ᱥᱟᱨᱟᱭᱟ ᱦᱟᱴ, ᱡᱟᱦᱟᱸ ᱫᱚ ᱤᱱᱰᱳᱨ ᱥᱴᱮᱰᱤᱭᱟᱢ ᱵᱷᱤᱛᱨᱤ ᱨᱮ ᱢᱮᱱᱟᱜ ᱟᱠᱟᱫ ᱵᱚᱱᱟ᱾ ᱟᱨ ᱛᱮᱦᱮᱧ ᱫᱚ 33ᱣᱟ ᱵᱤᱥᱣ ᱟᱹᱫᱤᱵᱟᱹᱥᱤ ᱫᱤᱵᱚᱥ, ᱡᱟᱦᱟᱸ ᱫᱚ ᱢᱟᱱᱟᱣ ᱵᱟᱛᱟᱣ ᱞᱟᱹᱜᱤᱫ ᱠᱚ ᱡᱟᱨᱣᱟ ᱞᱮᱱᱟ᱾ ᱱᱚᱰᱮ ᱜᱮ ᱟᱹᱰᱤ ᱜᱟᱫᱮᱞ ᱦᱚᱲ ᱠᱚ ᱛᱟᱦᱮᱸ ᱠᱟᱱᱟ᱾ ᱟᱨ ᱱᱚᱣᱟ ᱫᱚ ᱢᱩᱪᱟᱹᱫ ᱥᱚᱢᱚᱭ ᱠᱟᱱᱟ᱾ ᱟᱨ ᱱᱚᱰᱮ ᱱᱚᱝᱠᱟ ᱦᱚᱸᱵᱚᱱ ᱧᱮᱞ ᱛᱤᱭᱳᱜ ᱠᱮᱫᱟ, ᱡᱟᱦᱟᱸ ᱫᱚ ᱥᱤᱨᱯᱟᱹ ᱞᱮᱠᱟ ᱦᱚᱸᱠᱚ ᱪᱟᱞᱟᱜ ᱠᱚᱣᱟ᱾ ᱟᱨ ᱚᱱᱠᱟ ᱵᱚᱱ ᱧᱮᱞ ᱠᱮᱫ ᱠᱚᱣᱟ, ᱢᱮᱱᱠᱷᱟᱱ ᱪᱮᱫ ᱪᱮᱫ ᱞᱟᱹᱜᱤᱫ ᱠᱚ ᱪᱟᱞᱟᱜ ᱠᱚᱣᱟ, ᱪᱮᱫ ᱠᱚ ᱪᱮᱠᱟ ᱠᱮᱫᱟ, ᱵᱟᱠᱚ ᱪᱮᱠᱟ ᱠᱮᱫᱟ, ᱛᱮᱦᱮᱧ ᱱᱚᱰᱮ ᱡᱟᱦᱟᱸ ᱵᱮᱱᱟᱨ ᱵᱚᱱ ᱧᱮᱞ ᱮᱫᱟ ᱟᱵᱚ ᱥᱟᱢᱟᱝ ᱨᱮ ᱢᱮᱱᱟᱜᱼᱟ, ᱱᱚᱰᱮ ᱡᱟᱦᱟᱸ ᱫᱚᱵᱚᱱ ᱧᱮᱞᱮᱫ ᱠᱟᱱᱟ ᱟᱹᱫᱤᱵᱟᱹᱥᱤ ᱡᱟᱦᱟᱸ ᱫᱚ ᱫᱤᱵᱚᱥ ᱠᱚ ᱢᱟᱱᱟᱣ ᱠᱮᱜᱼᱟ, ᱡᱟᱦᱟᱸ ᱫᱚ ᱥᱟᱨᱟᱭᱟ ᱦᱟᱴ, ᱡᱟᱦᱟᱸ ᱫᱚ ᱤᱱᱰᱳᱨ ᱥᱴᱮᱰᱤᱭᱟᱢ ᱵᱷᱤᱛᱨᱤ ᱨᱮ᱾ ᱟᱨ ᱱᱚᱰᱮ ᱟᱵᱚᱨᱮᱱ ᱢᱟᱱᱚᱛᱟᱱ ᱯᱮᱲᱟ ᱢᱮᱱᱟᱭ ᱛᱟᱞᱟᱝ, ᱱᱩᱭ ᱥᱟᱶ ᱜᱮᱵᱚᱱ ᱜᱟᱞᱢᱟᱨᱟᱜ ᱠᱟᱱᱟ᱾ ᱟᱨ ᱡᱚᱛᱚ ᱠᱷᱚᱱ ᱢᱟᱲᱟᱝ ᱨᱮ ᱟᱞᱮ ᱥᱮᱫ ᱠᱷᱚᱱ ᱱᱟᱦᱟᱜ ᱡᱚᱦᱟᱨ ᱢᱮᱱᱟᱜᱼᱟ᱾ ᱡᱚᱦᱟᱨ, ᱡᱚᱦᱟᱨ᱾ ᱟᱨ ST ᱡᱩᱢᱤᱫ ᱡᱚᱛᱚ ᱧᱮᱧᱮᱞᱤᱭᱟᱹ ᱪᱮᱱᱮᱞ ᱨᱮᱱ ᱡᱚᱛᱚ ᱫᱚᱨᱥᱚᱠ ᱜᱟᱱ ᱠᱚ ᱤᱧ ᱥᱮᱫ ᱠᱷᱚᱱ ᱢᱟᱱᱚᱛ ᱡᱚᱦᱟᱨ᱾ ᱟᱨ ᱡᱟᱦᱟᱸᱭ ᱱᱟᱦᱟᱜ, ᱟᱪᱪᱷᱟ, ᱱᱚᱰᱮ ᱱᱟᱦᱟᱜ ᱛᱮᱦᱮᱧ ᱱᱚᱣᱟ ᱟᱹᱫᱤᱵᱟᱹᱥᱤ ᱫᱤᱵᱚᱥ ᱯᱮ ᱢᱟᱱᱟᱣ ᱠᱮᱫ ᱛᱟᱵᱚᱱᱟ, ᱱᱚᱰᱮ ᱱᱟᱦᱟᱜ ᱛᱤᱱᱟᱹᱜ ᱜᱟᱱ ᱦᱚᱲ ᱯᱮ ᱡᱟᱨᱣᱟ ᱞᱮᱱᱟ? ᱪᱮᱫ ᱪᱮᱫ ᱠᱚ ᱪᱮᱫ ᱞᱮᱠᱟ ᱯᱮ ᱢᱟᱱᱟᱣ ᱠᱮᱜᱼᱟ? ᱱᱩᱠᱩ ᱦᱚᱲ ᱫᱚ ᱡᱟᱨᱣᱟ ᱢᱚᱡᱽ ᱜᱮ ᱦᱩᱭ ᱞᱮᱱᱟ, ᱯᱷᱤᱨ ᱵᱷᱤ ᱡᱮ ᱱᱚᱣᱟ ᱤᱱᱰᱳᱨ ᱥᱴᱮᱰᱤᱭᱟᱢ ᱛᱟᱦᱮᱸ ᱠᱟᱱᱟ, ᱚᱱᱟᱜᱮ ᱚᱯᱮᱠᱷᱟ ᱫᱚ ᱛᱷᱚᱲᱟ ᱜᱟᱱ ᱠᱚᱢ ᱧᱚᱜ ᱠᱚ ᱡᱟᱨᱣᱟᱭᱮᱱᱟ, ᱪᱩᱸᱠᱤ ᱱᱚᱜᱼᱚᱭ ᱱᱮᱥ ᱫᱟᱜ ᱨᱮᱭᱟᱜ ᱠᱷᱩᱵ ᱢᱚᱡᱽ ᱵᱟᱭ ᱫᱟᱜ ᱮᱫ ᱠᱟᱱ ᱠᱟᱨᱚᱱ ᱛᱮ ᱦᱚᱲ ᱛᱷᱚᱲᱟ ᱜᱟᱱ ᱪᱤᱱᱛᱟᱹ ᱵᱷᱟᱵᱽᱱᱟ ᱨᱮᱦᱚᱸ ᱢᱮᱱᱟᱜ ᱠᱚᱣᱟ, ᱥᱮ ᱵᱟᱸᱫᱷ ᱯᱩᱠᱷᱨᱤ ᱰᱟᱸᱲ ᱠᱷᱚᱡ ᱥᱚᱰᱟ ᱥᱚᱰᱟ ᱛᱮᱠᱚ ᱨᱚᱦᱚᱭᱮᱫᱟ, ᱚᱱᱟ ᱠᱟᱨᱚᱱ ᱛᱮ ᱛᱷᱚᱲᱟ ᱜᱟᱱ ᱦᱚᱲ ᱥᱚᱢᱚᱭ ᱥᱟᱞᱟᱜ ᱵᱟᱠᱚ ᱥᱮᱴᱮᱨ ᱫᱟᱲᱮᱭᱟᱫᱟ, ᱪᱩᱸᱠᱤ ᱟᱭᱢᱟ ᱡᱟᱭᱜᱟ ᱥᱮ ᱛᱟᱭᱚᱢ ᱛᱮᱦᱚᱸ ᱠᱚ ᱠᱚᱲᱟ ᱠᱚᱠᱚ ᱢᱮᱱ ᱵᱟᱲᱟ ᱠᱮᱫ ᱜᱮᱭᱟ, "ᱫᱟᱫᱟ, ᱵᱟᱞᱮ ᱥᱮᱴᱮᱨ ᱫᱟᱲᱮᱭᱟᱜ ᱠᱟᱱ, ᱪᱮᱫ ᱞᱮᱠᱟ?" ᱢᱮᱱᱫᱟ, "ᱢᱟ ᱛᱚ ᱥᱮᱴᱮᱨ ᱨᱮᱭᱟᱜ ᱠᱩᱨᱩᱢᱩᱴᱩᱭ ᱛᱟᱵᱚᱱ ᱯᱮ, ᱫᱚᱦᱚ ᱠᱷᱮᱛ ᱞᱮ ᱞᱚᱥᱚᱫ ᱟᱠᱟᱫᱟ ᱥᱮ ᱱᱚᱝᱠᱟ ᱠᱚ ᱵᱚᱞᱮ ᱩᱱᱠᱩ ᱠᱚ ᱨᱚᱲ ᱵᱟᱲᱟ ᱠᱮᱫᱟ᱾ ᱟᱫᱚ ᱢᱮᱱᱫᱟ, ᱪᱚᱞᱚ ᱴᱷᱤᱠ ᱜᱮᱭᱟ᱾ ᱮᱱᱠᱟ ᱨᱮᱦᱚᱸ ᱵᱚᱞᱮ ᱦᱚᱲ ᱪᱮᱫ ᱠᱚ ᱦᱮᱡ ᱞᱮᱱᱟ, ᱩᱱᱠᱩ ᱟᱹᱰᱤ ᱵᱚᱞᱮ ᱥᱟᱨᱦᱟᱣ, ᱩᱱᱠᱩ ᱦᱚᱲ ᱵᱚᱞᱮ ᱥᱟᱨᱦᱟᱣᱟᱱ ᱦᱚᱲ ᱠᱟᱱᱟ ᱠᱚ, ᱡᱟᱦᱟᱸ ᱫᱚ ᱵᱚᱞᱮ ᱱᱩᱱᱟᱹᱜ ᱠᱟᱹᱢᱤ ᱛᱟᱦᱮᱱ ᱛᱩᱞᱩᱡ ᱦᱚᱸ ᱵᱤᱥᱣ ᱟᱹᱫᱤᱵᱟᱹᱥᱤ ᱫᱤᱵᱚᱥ, ᱟᱹᱫᱤᱵᱟᱹᱥᱤ ᱠᱚᱣᱟᱜ ᱦᱚᱠ ᱚᱫᱷᱤᱠᱟᱨ ᱨᱟᱭᱨᱤᱛ ᱵᱟᱧᱪᱟᱣ ᱞᱟᱹᱜᱤᱫ, ᱟᱠᱚᱣᱟᱜ ᱫᱤᱥᱚᱢ, ᱟᱠᱚᱣᱟᱜ ᱟᱹᱨᱤᱪᱟᱹᱞᱤ ᱵᱟᱧᱪᱟᱣ ᱞᱟᱹᱜᱤᱫ ᱚᱸᱰᱮ ᱚᱱᱟ ᱠᱟᱨᱭᱚᱠᱨᱚᱢ ᱠᱚ ᱥᱮᱞᱮᱫ ᱮᱱᱟ᱾ ᱩᱱᱠᱩ ᱥᱟᱭ ᱥᱟᱭ ᱥᱟᱨᱦᱟᱣ ᱤᱧ ᱮᱢᱟ ᱠᱚ ᱠᱟᱱᱟ᱾ ᱟᱨ ᱱᱚᱣᱟ ᱱᱟᱦᱟᱜ ᱢᱮᱱᱚᱜᱚᱜ ᱠᱟᱱᱟ, ᱡᱟᱦᱟᱸ ᱫᱚ ᱵᱤᱥᱣ ᱟᱹᱫᱤᱵᱟᱹᱥᱤ ᱫᱤᱵᱚᱥ ᱢᱟᱱᱟᱣ ᱨᱮᱭᱟᱜ ᱢᱮᱱᱮᱫ ᱫᱚ ᱪᱮᱫ ᱠᱟᱱᱟ ᱱᱟᱦᱟᱜ, ᱛᱷᱚᱲᱟ ᱜᱟᱱ ᱵᱟᱰᱟᱭ ᱥᱟᱱᱟ ᱠᱟᱱᱟ᱾ ᱫᱮᱠᱷᱚ, ᱵᱤᱥᱣ ᱟᱹᱫᱤᱵᱟᱹᱥᱤ ᱫᱤᱵᱚᱥ ᱢᱟᱱᱟᱣ ᱨᱮᱭᱟᱜ ᱢᱮᱱᱮᱫ ᱨᱮᱭᱟᱜ ᱠᱟᱨᱚᱱ ᱫᱚ ᱱᱚᱣᱟ ᱠᱟᱱᱟ ᱡᱮ ᱵᱤᱥᱣ ᱨᱮᱭᱟᱜ ᱨᱚᱝᱢᱚᱧᱪ ᱨᱮ ᱱᱩᱠᱩ ᱦᱩᱫᱤᱥ ᱠᱮᱫᱟ, ᱟᱹᱫᱤᱵᱟᱹᱥᱤ ᱵᱟᱹᱭ ᱵᱟᱹᱭ ᱛᱮᱠᱚ ᱟᱫᱚᱜ ᱠᱟᱱᱟ, ᱥᱮ ᱩᱱᱠᱩᱣᱟᱜ ᱟᱹᱨᱤᱪᱟᱹᱞᱤ ᱵᱟᱹᱭ ᱵᱟᱹᱭ ᱛᱮᱠᱚ ᱤᱠᱟᱹᱭᱮᱫᱟ ᱟᱨ ᱥᱮᱠᱚ ᱦᱤᱲᱤᱧ ᱮᱫᱟ᱾ ᱚᱱᱮ ᱚᱱᱟᱜᱮ ᱢᱤᱫᱴᱟᱝ ᱟᱹᱰᱤ ᱢᱟᱨᱟᱝ᱾ ᱟᱨ ᱟᱵᱚ ᱟᱹᱫᱤᱵᱟᱹᱥᱤ ᱠᱚᱣᱟᱜ ᱟᱹᱨᱤᱪᱟᱹᱞᱤ ᱥᱮ ᱨᱟᱭᱨᱤᱛ ᱫᱚ ᱯᱨᱚᱠᱨᱤᱛᱤ ᱠᱮ ᱥᱟᱛᱷ ᱡᱩᱲᱟ ᱦᱩᱣᱟ ᱢᱮᱱᱟᱜ ᱛᱟᱵᱚᱱᱟ᱾ ᱟᱫᱚ ᱩᱱᱠᱩ ᱠᱚ ᱟᱨ ᱮᱴᱟᱜ ᱚᱱᱠᱟᱱ ᱚᱞ ᱯᱟᱲᱦᱟᱣ ᱟᱹᱠᱤᱞᱟᱱ ᱦᱚᱲ ᱠᱚ ᱦᱩᱫᱤᱥ ᱠᱮᱫᱟ ᱡᱮ ᱱᱩᱠᱩ ᱦᱚᱲ ᱡᱩᱫᱤ ᱟᱵᱚ ᱵᱟᱵᱚᱱ ᱵᱟᱧᱪᱟᱣᱮᱫ ᱠᱷᱟᱱ, ᱛᱚᱵᱮ ᱫᱟᱨᱟᱭ ᱠᱟᱱ ᱥᱚᱢᱚᱭ ᱨᱮ ᱟᱵᱚ ᱪᱮᱛᱟᱱ ᱨᱮ ᱠᱷᱟᱛᱨᱟ ᱦᱩᱭ ᱫᱟᱲᱮᱭᱟᱜᱼᱟ᱾ ᱚᱱᱟ ᱛᱮᱜᱮ ᱟᱵᱚ ᱵᱟᱧᱪᱟᱣ ᱞᱟᱹᱜᱤᱫ ᱱᱩᱠᱩ ᱵᱚᱱ ᱵᱟᱧᱪᱟᱣ ᱫᱚᱨᱠᱟᱨ᱾ ᱟᱨ ᱱᱩᱠᱩᱣᱟᱜ ᱵᱟᱧᱪᱟᱣ ᱨᱮᱫᱚ ᱩᱱᱠᱩᱣᱟᱜ ᱟᱹᱨᱤᱪᱟᱹᱞᱤ, ᱩᱱᱠᱩᱣᱟᱜ ᱨᱟᱭᱨᱤᱛ ᱨᱮᱜᱮ ᱢᱮᱱᱟᱜᱼᱟ, ᱩᱱᱠᱩᱣᱟᱜ ᱱᱚᱝᱠᱟ ᱨᱤᱛᱤ ᱨᱮᱣᱟᱡᱽ ᱨᱮᱜᱮ ᱢᱮᱱᱟᱜᱼᱟ᱾ ᱩᱱᱠᱩ ᱫᱚ ᱯᱨᱚᱠᱨᱤᱛᱤ ᱠᱚ ᱫᱩᱞᱟᱹᱲ ᱤᱫᱤ ᱠᱟᱱᱟ ᱟᱨ ᱩᱱᱠᱩ ᱯᱨᱚᱠᱨᱤᱛᱤ ᱥᱟᱛᱮ ᱩᱱᱠᱩ ᱵᱚᱞᱮ ᱡᱟᱭᱡᱩᱜᱽ ᱡᱚᱱᱲᱟᱣ ᱛᱟᱦᱮᱱ ᱞᱟᱹᱜᱤᱫ ᱛᱮ ᱩᱱᱠᱩ ᱵᱤᱨ ᱵᱩᱨᱩ ᱫᱟᱨᱮ ᱱᱟᱹᱲᱤ ᱩᱱᱠᱩ ᱠᱚ ᱨᱟᱹᱠᱷᱤ ᱡᱚᱜᱟᱣ ᱮᱫᱟ ᱥᱮ ᱡᱚᱜᱟᱣ ᱡᱚᱛᱚᱱ ᱨᱮᱭᱟᱜ ᱩᱱᱠᱩ ᱯᱩᱨᱟᱹᱯᱩᱨᱤ ᱟᱸᱜᱤᱵᱷᱟᱨ ᱩᱱᱠᱩ ᱟᱠᱚ ᱦᱟᱛᱟᱣᱟ ᱫᱤᱥᱚᱢ ᱞᱮᱵᱮᱞ ᱨᱮ᱾ ᱟᱨ ᱧᱮᱞ ᱠᱷᱟᱡ ᱵᱚᱱ ᱱᱟᱦᱟᱜ ᱱᱚᱝᱠᱟ ᱱᱤᱛᱚᱜ ᱡᱟᱦᱟᱸ ᱫᱚ ᱧᱮᱞᱮᱫ ᱠᱟᱱᱟ ᱵᱚᱱ ᱱᱮ ᱦᱟᱞᱮ ᱡᱟᱦᱟᱸ ᱫᱚ ᱱᱟᱦᱟᱜ ᱱᱤᱛᱚᱜ 15 ᱟᱜᱚᱥᱴ ᱡᱟᱦᱟᱸ ᱛᱤᱭᱳᱜᱚᱜ ᱠᱟᱱᱟ ᱱᱟᱦᱟᱜ, 15 ᱟᱜᱚᱥᱴ ᱛᱤᱭᱳᱜ ᱞᱮᱱᱠᱷᱟᱡ ᱜᱮ ᱡᱮ ᱞᱮᱠᱟ ᱫᱚ ᱱᱟᱦᱟᱜ ᱴᱚᱞᱟ ᱴᱚᱞᱟ ᱵᱚᱱ ᱵᱟᱯᱞᱟᱜᱼᱟ, ᱚᱱᱠᱟ ᱜᱮ ᱱᱟᱦᱟᱜ ᱟᱨ ᱴᱚᱞᱟ ᱴᱚᱞᱟ ᱨᱮ ᱯᱷᱩᱴᱵᱚᱞ ᱠᱷᱮᱞ ᱦᱩᱭᱩᱜᱼᱟ᱾ ᱟᱨ ᱯᱷᱩᱴᱵᱚᱞ ᱠᱷᱮᱞ ᱨᱮ ᱡᱟᱦᱟᱸ ᱵᱚᱱ ᱧᱮᱞ ᱟᱠᱟᱫ ᱠᱚᱣᱟ, ᱜᱟᱫᱮᱞ ᱜᱟᱫᱮᱞ ᱦᱚᱲ ᱠᱚ ᱡᱟᱨᱣᱟᱜᱼᱟ ᱵᱤᱱᱟᱹ ᱱᱮᱣᱛᱟ ᱛᱮ, ᱡᱟᱦᱟᱸ ᱫᱚ ᱱᱟᱦᱟᱜ ᱠᱷᱟᱹᱞᱤ ᱦᱳᱣᱟᱴᱥᱮᱯ, ᱯᱷᱮᱥᱵᱩᱠ ᱨᱮᱜᱮ ᱪᱟᱞᱟᱜᱼᱟ ᱱᱟᱦᱟᱜ ᱱᱮᱣᱛᱟ ᱜᱤᱨᱟᱹ, ᱟᱨ ᱚᱱᱟ ᱠᱷᱟᱱ ᱛᱮᱜᱮ ᱟᱭᱢᱟ ᱟᱭᱢᱟ ᱦᱚᱲ ᱠᱚ ᱡᱟᱨᱣᱟᱜᱼᱟ᱾ ᱢᱮᱱᱠᱷᱟᱱ ᱱᱚᱣᱟ ᱵᱤᱥᱣ ᱟᱹᱫᱤᱵᱟᱹᱥᱤ ᱫᱤᱵᱚᱥ ᱢᱤᱫᱴᱮᱱ ᱟᱵᱚᱣᱟᱜ ᱞᱮᱠᱟᱱᱟᱜ ᱡᱤᱱᱤᱥ ᱢᱟᱱᱟᱣ ᱵᱟᱛᱟᱣ ᱞᱟᱹᱜᱤᱫ ᱪᱮᱫᱟᱜ ᱱᱚᱝᱠᱟ ᱦᱚᱲ ᱛᱮᱦᱮᱧ ᱵᱟᱠᱚ ᱡᱟᱨᱣᱟᱜ ᱠᱟᱱᱟ? ᱦᱮᱸ, ᱟᱵᱚ ᱟᱹᱫᱤᱵᱟᱹᱥᱤ ᱥᱚᱢᱟᱡᱽ ᱨᱮ ᱛᱷᱚᱲᱟ ᱜᱟᱱ ᱥᱤᱠᱪᱷᱟ ᱨᱮᱭᱟᱜ ᱚᱵᱷᱟᱵᱽ, ᱛᱷᱚᱲᱟ ᱡᱟᱜᱽᱨᱩᱠᱛᱟ ᱨᱮᱭᱟᱜ ᱚᱵᱷᱟᱵᱽ ᱦᱚᱸ ᱢᱮᱱᱟᱜᱼᱟ᱾ ᱟᱨ ᱡᱮᱞᱮᱠᱟ ᱮᱱᱛᱮ ᱟᱢᱮᱢ ᱨᱚᱲ ᱠᱮᱫᱟ, ᱢᱮᱞᱟ ᱴᱷᱮᱞᱟ ᱥᱮ ᱯᱷᱩᱴᱵᱚᱞ ᱮᱱᱮᱡ ᱠᱚᱥᱮᱡ ᱫᱚ ᱵᱟᱥᱛᱚᱵ ᱨᱮᱠᱚ ᱡᱟᱨᱣᱟᱜ ᱠᱟᱱ ᱜᱮᱭᱟ᱾ ᱟᱫᱚ ᱚᱱᱟ ᱫᱚ ᱡᱟᱜᱽᱨᱩᱠᱛᱟ ᱨᱮᱭᱟᱜ ᱚᱵᱷᱟᱵᱽ ᱠᱟᱱᱟ᱾ ᱩᱱᱠᱩ ᱟᱵᱚᱨᱮᱱ ᱡᱮ ᱱᱟᱦᱟᱜ ᱯᱤᱲᱦᱤ ᱢᱮᱱᱟᱜ ᱠᱚᱣᱟ, ᱩᱱᱠᱩ ᱫᱟᱨᱟᱭ ᱯᱤᱲᱦᱤ ᱞᱟᱹᱜᱤᱫ ᱚᱠᱟ ᱞᱮᱠᱟᱱ ᱫᱤᱥᱚᱢ ᱫᱩᱱᱤᱭᱟᱹ ᱥᱮ ᱚᱠᱟ ᱞᱮᱠᱟᱱ ᱠᱩᱠᱢᱩ, ᱚᱱᱟ ᱱᱤᱛ ᱦᱟᱹᱵᱤᱡ ᱛᱮ ᱵᱟᱠᱚ ᱵᱩᱡᱽ ᱫᱟᱲᱮ ᱠᱟᱣᱫᱟ᱾ ᱟᱵᱚᱨᱮᱱ ᱦᱟᱯᱲᱟᱢ ᱥᱤᱫᱷᱟᱹ ᱠᱟᱹᱱᱦᱩ ᱢᱩᱨᱢᱩ, ᱩᱱᱠᱩ ᱡᱮᱠᱚ ᱞᱟᱹᱲᱦᱟᱹᱭ ᱞᱮᱫᱟ ᱚᱛ ᱦᱟᱥᱟ ᱡᱟᱭᱜᱟ ᱡᱩᱢᱤ ᱞᱟᱹᱜᱤᱫ, ᱢᱟᱱ ᱥᱚᱱᱢᱟᱱ ᱤᱡᱽᱡᱚᱛ ᱞᱟᱹᱜᱤᱫ ᱠᱚ ᱞᱟᱹᱲᱦᱟᱹᱭ ᱞᱮᱱᱟ᱾ ᱚᱱᱟ ᱩᱱᱠᱩ ᱵᱩᱴᱟᱹ ᱠᱟᱛᱷᱟ ᱱᱤᱛ ᱦᱟᱹᱵᱤᱡ ᱛᱮ ᱩᱱᱠᱩ ᱵᱟᱵᱚᱱ ᱵᱩᱡᱷᱟᱹᱣ ᱦᱚᱪᱚ ᱫᱟᱲᱮ ᱟᱠᱟᱫ ᱠᱚᱣᱟ ᱫᱟᱨᱟᱭ ᱱᱟᱦᱟᱜ ᱯᱤᱲᱦᱤ, ᱡᱟᱦᱟᱸ ᱠᱟᱨᱚᱱ ᱛᱮ ᱟᱵᱚ ᱱᱚᱣᱟ ᱠᱟᱨᱭᱚᱠᱨᱚᱢ ᱨᱮ ᱛᱷᱚᱲᱟ ᱜᱟᱱ ᱠᱚᱢ ᱢᱟᱛᱨᱟ ᱨᱮ ᱟᱵᱚᱨᱮᱱ ᱡᱮ ᱱᱟᱦᱟᱜ ᱠᱚᱲᱟ ᱜᱤᱫᱽᱨᱟᱹ ᱢᱮᱱᱟᱜ ᱠᱚᱣᱟ ᱥᱮ ᱡᱩᱣᱟᱹᱱ ᱠᱚᱲᱟ ᱠᱩᱲᱤ ᱢᱮᱱᱟᱜ ᱠᱚᱣᱟ, ᱛᱷᱚᱲᱟ ᱩᱱᱠᱩ ᱡᱟᱜᱽᱨᱩᱠᱛᱟ ᱨᱮᱭᱟᱜ ᱚᱵᱷᱟᱵᱽ ᱢᱮᱱᱟᱜᱼᱟ᱾ ᱥᱤᱠᱪᱷᱟ ᱛᱷᱚᱲᱟ ᱟᱵᱚ ᱚᱱᱮ ᱠᱚ ᱢᱮᱱᱟ ᱵᱟᱝ ᱩᱱᱟᱹᱜ ᱥᱤᱠᱪᱷᱟ ᱨᱮᱭᱟᱜ ᱥᱛᱚᱨ ᱵᱟᱝ ᱪᱮᱛᱟᱱ ᱟᱠᱟᱱ ᱛᱮ ᱥᱮ ᱵᱟᱝ ᱩᱱᱟᱹᱜ ᱵᱚᱱ ᱦᱟᱹᱥᱤᱞ ᱟᱠᱟᱫ ᱛᱮ ᱚᱱᱟ ᱟᱵᱚ ᱟᱵᱚᱣᱟᱜ ᱦᱚᱠ ᱚᱫᱷᱤᱠᱟᱨ ᱞᱟᱹᱜᱤᱫ ᱥᱟᱹᱦᱤ ᱡᱟᱭᱜᱟ ᱨᱮ ᱥᱟᱹᱦᱤ ᱥᱚᱢᱚᱭ ᱨᱮ ᱵᱟᱵᱚᱱ ᱡᱩᱢᱤᱫ ᱫᱟᱲᱮᱭᱟᱜ ᱠᱟᱱ ᱠᱟᱨᱚᱱ ᱛᱮ ᱟᱵᱚ ᱛᱷᱚᱲᱟ ᱜᱟᱱ ᱱᱚᱣᱟ ᱨᱮ ᱮᱴᱠᱮᱴᱚᱬᱮ ᱦᱩᱭᱩᱜ ᱠᱟᱱᱟ ᱡᱮ ᱡᱟᱦᱟᱸᱴᱟᱜ ᱤᱭᱟᱹ ᱜᱮ ᱟᱵᱚ ᱚᱠᱟ ᱜᱷᱟᱹᱲᱤᱡ ᱛᱮᱠᱚ ᱯᱚᱥᱲᱟ ᱜᱚᱜ ᱵᱚᱱᱟ᱾ ᱧᱮᱞᱚᱜᱚᱜ ᱠᱟᱱᱟ ᱠᱟᱹᱵᱷᱤ ᱠᱟᱹᱵᱷᱤ ᱫᱚ ᱵᱚᱞᱮ ᱡᱟᱭᱜᱟ ᱡᱚᱢᱤ ᱨᱮᱭᱟᱜ ᱦᱚᱸ ᱟᱨ ᱥᱮ ᱚᱱᱠᱟ ᱢᱟᱨᱯᱤᱴ ᱤᱭᱟᱹ ᱦᱚᱸ ᱧᱮᱞᱚᱜᱚᱜ ᱠᱟᱱᱟ, ᱡᱟᱦᱟᱸ ᱫᱚ ᱵᱚᱞᱮ ᱟᱵᱚ ᱥᱟᱶᱛᱮ ᱱᱚᱝᱠᱟ ᱜᱷᱚᱴᱱᱟ ᱜᱷᱟᱴᱟᱜ ᱠᱟᱱᱟ᱾ ᱛᱚ ᱚᱱᱟ ᱠᱚᱫᱚ, ᱚᱱᱟ ᱠᱚ ᱵᱟᱧᱪᱟᱜ ᱞᱟᱹᱜᱤᱫ ᱫᱚ ᱟᱵᱚ ᱡᱮᱭᱥᱮ ᱠᱤ ᱵᱤᱥᱣ ᱟᱹᱫᱤᱵᱟᱹᱥᱤ ᱫᱤᱵᱚᱥ ᱠᱟᱱᱟ, ᱚᱱᱟᱨᱮ ᱡᱩᱢᱤᱫᱚᱜ ᱦᱩᱭᱩᱜ ᱛᱟᱵᱚᱱᱟ᱾ ᱥᱚᱨᱦᱟᱭ ᱡᱮᱭᱥᱮ ᱠᱤ ᱥᱚᱨᱦᱟᱭ ᱥᱚᱢᱢᱮᱞᱚᱱ ᱵᱚᱱ ᱫᱚᱦᱚᱭᱮᱫᱟ, ᱚᱱᱟ ᱠᱚᱨᱮ ᱡᱩᱢᱤᱫᱚᱜ ᱦᱩᱭᱩᱜ ᱛᱟᱵᱚᱱᱟ᱾ ᱟᱨ ᱥᱮ ᱚᱱᱠᱟᱱᱟᱜ ᱯᱨᱳᱜᱨᱟᱢ ᱡᱟᱦᱟᱸ ᱨᱮᱵᱚᱱ ᱫᱚᱦᱚᱭᱮᱫᱟ, ᱥᱟᱢᱟᱡᱤᱠ ᱥᱛᱚᱨ ᱛᱮ ᱫᱷᱚᱨᱚᱢ ᱠᱚᱨᱚᱢ ᱨᱮᱭᱟᱜ ᱦᱚᱸᱵᱚᱱ ᱫᱚᱦᱚᱭᱮᱫᱟ, ᱟᱨ ᱥᱮ ᱮᱢᱟᱱ ᱚᱱᱠᱟᱱ ᱡᱟᱜᱽᱣᱟᱨᱟ ᱤᱭᱟᱹ ᱢᱟᱹᱡᱷᱤ ᱯᱟᱨᱜᱟᱱᱟ ᱯᱨᱚᱥᱟᱥᱚᱱ ᱵᱮᱵᱚᱥᱛᱷᱟ ᱨᱮ ᱩᱱᱠᱩ ᱯᱨᱚᱥᱤᱠᱠᱷᱚᱱ ᱥᱮ ᱩᱱᱠᱩ ᱞᱟᱹᱭ ᱵᱟᱛᱞᱟᱣ ᱠᱚ ᱞᱟᱹᱜᱤᱫ, ᱚᱱᱟ ᱠᱚ ᱞᱟᱹᱜᱤᱫ ᱵᱚᱱ ᱡᱮᱵᱚᱱ ᱠᱟᱨᱭᱚᱠᱨᱚᱢ ᱵᱚᱱ ᱫᱚᱦᱚᱭᱮᱫᱟ, ᱛᱚ ᱚᱱᱟᱨᱮ ᱜᱟᱫᱮᱞ ᱜᱟᱫᱮᱞ ᱦᱚᱲ ᱠᱚ ᱦᱮᱡ ᱞᱮᱱᱠᱷᱟᱱ ᱛᱚ ᱟᱵᱚᱣᱟᱜ ᱢᱤᱫᱴᱟᱝ ᱚᱱᱟ ᱧᱮᱞᱚᱜᱚᱜᱼᱟ, ᱵᱟᱝ ᱵᱚᱞᱮ ᱱᱩᱠᱩ ᱢᱤᱫᱴᱮᱱ ᱡᱩᱢᱤᱫ ᱠᱟᱛᱮ ᱢᱮᱱᱟᱜ ᱠᱚᱣᱟ ᱟᱨ ᱱᱩᱠᱩ ᱪᱮᱛᱟᱱ ᱨᱮ ᱡᱟᱦᱟᱸᱴᱟᱜ ᱚᱱᱠᱟᱱ ᱵᱟᱹᱲᱤᱡ ᱱᱚᱡᱚᱨ ᱟᱨ ᱥᱮ ᱡᱟᱦᱟᱸᱴᱟᱜ ᱚᱱᱟ ᱵᱟᱹᱲᱤᱡ ᱦᱩᱫᱤᱥ ᱠᱚ ᱮᱴᱟᱜ ᱠᱚ ᱡᱟᱹᱛ ᱵᱟᱠᱚ ᱦᱩᱫᱤᱥ ᱫᱟᱲᱮᱭᱟᱜᱼᱟ᱾ ᱟᱫᱚ ᱚᱱᱟ ᱨᱮᱭᱟᱜ ᱢᱤᱫᱴᱮᱡ ᱜᱮ ᱨᱟᱱ ᱜᱮ ᱢᱮᱱᱟᱜᱼᱟ ᱡᱮ ᱟᱵᱚ ᱵᱚᱱ ᱡᱩᱢᱤᱫᱚᱜ ᱟᱨ ᱡᱩᱢᱤᱫ ᱠᱟᱛᱮ ᱟᱵᱚ ᱟᱵᱚᱣᱟᱜ ᱢᱤᱫᱴᱮᱱ ᱦᱩᱫᱤᱥ ᱵᱤᱪᱟᱹᱨ ᱠᱟᱛᱮ ᱵᱚᱱ ᱞᱟᱦᱟᱜᱼᱟ᱾ ᱱᱤᱭᱟᱹ ᱜᱮ ᱱᱚᱣᱟ ᱨᱮᱱᱟᱜ ᱨᱟᱱ ᱫᱚ᱾ ᱟᱨ ᱢᱤᱫᱴᱟᱝ ᱠᱩᱠᱞᱤ ᱦᱟᱸᱜ ᱱᱚᱣᱟ ᱠᱟᱱᱟ, ᱡᱟᱦᱟᱸ ᱫᱚ ᱵᱤᱥᱣ ᱟᱹᱫᱤᱵᱟᱹᱥᱤ ᱫᱤᱵᱚᱥ ᱡᱟᱦᱟᱸ ᱢᱟᱱᱟᱜ ᱠᱟᱱᱟ ᱱᱟᱦᱟᱜ, ᱱᱚᱣᱟ ᱫᱚ ᱪᱮᱫ ᱡᱚᱛᱚ ᱥᱚᱢᱟᱡᱽ ᱨᱮᱱ ᱠᱚ ᱢᱟᱱᱟᱣ ᱮᱫᱟ ᱥᱮ ᱱᱟᱦᱟᱜ ᱪᱮᱫ ᱞᱮᱠᱟ ᱱᱚᱣᱟ? ᱱᱚᱣᱟ ᱫᱚ ᱧᱩᱢ ᱜᱮ ᱧᱩᱢ ᱟᱠᱟᱱᱟ ᱵᱤᱥᱣ ᱟᱹᱫᱤᱵᱟᱹᱥᱤ ᱫᱤᱵᱚᱥ, ᱢᱟᱱᱮ ᱟᱹᱫᱤᱵᱟᱹᱥᱤ ᱠᱚ ᱞᱟᱹᱜᱤᱫ᱾ ᱟᱹᱫᱤᱵᱟᱹᱥᱤ ᱫᱚ ᱟᱵᱚ ᱫᱚ ᱱᱚᱣᱟ ᱤᱭᱟᱹ ᱛᱮᱠᱚ ᱮᱢᱟᱣᱟᱫ ᱵᱚᱱᱟ, ᱟᱵᱚ ᱮᱴᱟᱜ ᱡᱟᱹᱛ ᱫᱚ ᱵᱚᱞᱮ ᱯᱨᱚᱠᱨᱤᱛᱤ ᱠᱷᱚᱱ ᱥᱟᱺᱜᱤᱧ ᱪᱟᱞᱟᱣ ᱠᱟᱛᱮ ᱵᱤᱠᱟᱥ ᱠᱚ ᱠᱷᱚᱡᱚᱜ ᱠᱟᱱᱟ, ᱢᱮᱱᱠᱷᱟᱱ ᱟᱹᱫᱤᱵᱟᱹᱥᱤ ᱚᱱᱠᱟ ᱫᱚ ᱵᱟᱝ ᱠᱚ ᱠᱷᱚᱡᱚᱜ ᱠᱟᱱᱟ᱾ ᱩᱱᱠᱩ ᱫᱚ ᱯᱨᱚᱠᱨᱤᱛᱤ ᱠᱮ ᱥᱚᱢᱠᱚᱠᱷ ᱠᱤᱭᱮ ᱜᱮ ᱵᱤᱠᱟᱥ ᱠᱚ ᱦᱤ ᱟᱯᱱᱟᱨᱟᱜ ᱵᱤᱠᱟᱥ ᱠᱚ ᱢᱮᱛᱟᱣᱟᱜ ᱠᱟᱱᱟ᱾ ᱩᱱᱠᱩ ᱫᱚ ᱮᱴᱟᱜ ᱠᱚᱫᱚ ᱵᱟᱠᱚ ᱠᱷᱚᱡᱚᱜ ᱠᱟᱱᱟ, ᱩᱱᱠᱩ ᱩᱱᱟᱹᱜ ᱤᱭᱟᱹ ᱫᱚ ᱯᱨᱚᱠᱨᱤᱛᱤ ᱨᱩᱠᱷᱤ ᱡᱚᱜᱟᱣ᱾ ᱟᱵᱚ ᱧᱮᱞ ᱢᱮ, ᱡᱟᱦᱟᱸᱴᱟᱜ ᱫᱟᱨᱮ ᱨᱮ ᱡᱩᱫᱤ ᱢᱤᱫᱴᱮᱡ ᱰᱟᱹᱨ ᱡᱩᱫᱤ ᱨᱚᱦᱚᱲ ᱜᱮ ᱠᱟᱱ ᱠᱷᱟᱡ, ᱨᱚᱦᱚᱲᱟᱜ ᱰᱟᱹᱨ ᱜᱮᱵᱚᱱ ᱵᱟᱜ ᱧᱩᱨᱦᱟᱹᱭᱟ, ᱵᱚᱱ ᱯᱮᱴᱮᱡ ᱧᱩᱨᱦᱟᱹᱭᱟ, ᱭᱟ ᱛᱚ ᱵᱟᱵᱚᱱ ᱢᱟᱜ ᱧᱩᱨᱦᱟᱹᱭᱟ᱾ ᱟᱵᱚ ᱚᱱᱟ ᱵᱮᱨᱮᱞᱟᱜ ᱰᱟᱹᱨ ᱫᱚ ᱵᱟᱵᱚᱱ, ᱚᱲᱟᱜ ᱨᱮ ᱫᱟᱠᱟ ᱩᱛᱩ ᱤᱥᱤᱱ ᱞᱟᱹᱜᱤᱫ ᱫᱚ ᱵᱟᱵᱚᱱ ᱤᱭᱟᱹᱭᱮᱫᱟ, ᱟᱵᱚ ᱫᱚ ᱚᱱᱟ ᱨᱚᱦᱚᱲᱟᱜ ᱜᱮᱵᱚᱱ ᱤᱭᱟᱹᱭᱮᱫᱟ᱾ ᱵᱚᱞᱮ ᱭᱟᱱᱤ ᱠᱤ ᱯᱨᱚᱠᱨᱤᱛᱤ ᱥᱮ ᱦᱟᱢ ᱩᱛᱱᱟ ᱦᱤ ᱪᱤᱡᱽ ᱞᱮᱛᱮ ᱦᱮᱸ ᱡᱤᱛᱱᱟ ᱪᱤᱡᱽ ᱦᱟᱢᱮ ᱯᱨᱚᱠᱨᱤᱛᱤ ᱥᱮ ᱞᱮᱱᱟ ᱪᱟᱦᱤᱭᱮ᱾ ᱦᱟᱢ ᱚᱱᱟᱵᱚᱥᱭᱚᱠ ᱨᱩᱯ ᱥᱮ ᱩᱥᱠᱟ ᱚᱱᱟ ᱨᱮᱱᱟᱜ ᱟᱵᱚ ᱢᱤᱫᱴᱮᱡ ᱵᱚᱞᱮ ᱵᱟᱵᱚᱱ ᱡᱟᱨᱣᱟ ᱠᱟᱛᱮ, ᱵᱚᱞᱮ ᱵᱟᱠᱚ ᱢᱮᱱᱟ, ᱵᱚᱞᱮ ᱡᱟᱨᱣᱟ ᱠᱟᱛᱮ ᱫᱚ ᱚᱱᱟ ᱫᱚ ᱵᱟᱵᱚᱱ ᱤᱭᱟᱹ ᱠᱟᱜ ᱠᱟᱱᱟ ᱵᱚᱞᱮ ᱟᱵᱚ᱾ ᱛᱚ ᱢᱟᱱᱮ ᱛᱤᱱᱟᱹᱜ ᱡᱟᱹᱨᱩᱲᱚᱜᱼᱟ ᱤᱱᱟᱹᱜ? ᱵᱟᱥ, ᱤᱱᱟᱹᱜᱮ, ᱤᱱᱟᱹᱜᱮ, ᱤᱱᱟᱹᱜᱮ᱾ ᱟᱨ ᱪᱚᱞᱚ ᱴᱷᱤᱠ ᱜᱮᱭᱟ ᱱᱟᱦᱟᱜ᱾ ᱟᱨ ᱡᱟᱦᱟᱸ ᱫᱚ ᱱᱟᱦᱟᱜ ᱢᱤᱫᱴᱮᱱ ᱱᱚᱰᱮ ᱠᱟᱹᱢᱤ ᱦᱚᱨᱟ ᱧᱮᱞ ᱮᱱᱟ, ᱡᱟᱦᱟᱸ ᱫᱚ ᱥᱤᱨᱯᱟᱹ ᱞᱮᱠᱟ ᱠᱚ ᱪᱟᱞ ᱟᱯᱮᱭᱟ ᱱᱟᱦᱟᱜ, ᱛᱤᱦᱤᱧ ᱟᱢ ᱦᱚᱸ ᱥᱤᱨᱯᱟᱹ ᱠᱚ ᱪᱟᱞ ᱠᱟᱜ ᱢᱮᱭᱟ᱾ ᱠᱟᱹᱴᱤᱡ ᱦᱟᱸᱜ ᱱᱚᱣᱟ ᱪᱮᱫ ᱥᱤᱨᱯᱟᱹ ᱠᱟᱱᱟ ᱱᱟᱦᱟᱜ? ᱱᱚᱣᱟ ᱥᱤᱨᱯᱟᱹ ᱡᱮ ᱧᱮᱞᱚᱜ ᱠᱟᱱ, ᱱᱚᱣᱟ ᱥᱤᱨᱯᱟᱹ ᱫᱚ ᱵᱚᱞᱮ ᱱᱚᱰᱮ ᱡᱮ ᱡᱤᱜᱤ ᱥᱯᱤᱪ ᱮᱢ ᱵᱟᱲᱟᱭᱮᱱ, ᱡᱤᱜᱤ ᱵᱷᱟᱥᱚᱱ ᱠᱚ ᱮᱢ ᱵᱟᱲᱟ ᱦᱩᱭᱱᱟ, ᱚᱱᱟᱨᱮ ᱵᱟᱝᱢᱟ ᱱᱚᱰᱮᱱ ᱠᱚ ᱡᱮ ᱠᱚ ᱱᱤᱨᱱᱟᱭᱚᱠ ᱢᱚᱱᱰᱚᱞᱤ ᱠᱚ ᱛᱟᱦᱮᱸ ᱠᱟᱱ, ᱩᱱᱠᱩ ᱵᱚᱞᱮ ᱠᱚ ᱢᱮᱱ ᱠᱮᱫᱟ ᱵᱚᱞᱮ ᱟᱢᱟᱜ ᱵᱷᱟᱥᱚᱱ ᱥᱮ ᱟᱢᱟᱜ ᱡᱮ ᱟᱵᱚ ᱥᱚᱢᱟᱡᱽ ᱨᱮ ᱢᱤᱫᱴᱮᱱ ᱥᱟᱸᱫᱮᱥ ᱡᱮ ᱮᱢ ᱦᱩᱭᱱᱟ, ᱚᱱᱟ ᱟᱢ ᱢᱚᱡᱮᱢ ᱮᱢ ᱠᱮᱫᱟ ᱥᱮ ᱟᱢᱟᱜ ᱮᱠ ᱱᱚᱢᱵᱚᱨ ᱛᱟᱦᱮᱸᱭᱮᱱᱟ, ᱚᱱᱟ ᱤᱭᱟᱹᱛᱮ ᱱᱚᱣᱟ ᱥᱤᱨᱯᱟᱹ ᱫᱚᱠᱚ ᱤᱧ ᱫᱚᱠᱚ ᱮᱢ ᱠᱟᱣᱫᱤᱧᱟ᱾ ᱢᱟᱱᱮ ᱯᱨᱚᱛᱷᱚᱢ ᱯᱨᱟᱭᱤᱡᱽ ᱦᱮᱸ, ᱯᱨᱚᱛᱷᱚᱢ ᱯᱨᱟᱭᱤᱡᱽ ᱞᱮᱠᱟᱛᱮ ᱱᱚᱣᱟ ᱫᱚᱠᱚ ᱮᱢ ᱠᱟᱣᱫᱤᱧᱟ᱾ ᱟᱫᱚ ᱩᱱᱠᱩ ᱡᱟᱦᱟᱸᱭ ᱠᱚ ᱟᱸᱡᱚᱢᱮᱫ ᱠᱟᱱ ᱛᱟᱵᱚᱱ ᱛᱟᱦᱮᱸᱫ, ᱱᱚᱰᱮ ᱩᱱᱠᱩ ᱢᱤᱫᱴᱮᱱ ᱴᱤᱢ ᱠᱚ ᱛᱟᱦᱮᱸ ᱠᱟᱱ, ᱩᱱᱠᱩ ᱜᱮ ᱱᱚᱣᱟ ᱫᱚᱠᱚ ᱛᱩᱞᱟᱹ ᱡᱚᱠᱷᱟ ᱠᱮᱫᱟ ᱡᱮ ᱚᱠᱚᱭ ᱚᱠᱚᱭ ᱪᱮᱫ ᱵᱚᱱ ᱮᱢᱟᱣ ᱠᱚᱣᱟ᱾ ᱛᱚ ᱚᱱᱟ ᱤᱭᱟᱹᱛᱮ ᱵᱚᱞᱮ ᱚᱱᱟ ᱫᱚ 1 ᱱᱚᱢᱵᱚᱨ ᱞᱮᱠᱟᱛᱮ ᱤᱧ ᱠᱚ ᱧᱩᱢ ᱧᱟᱢ ᱠᱤᱫᱤᱧ ᱛᱮ ᱯᱟᱹᱦᱤᱞ ᱥᱤᱨᱯᱟᱹ ᱞᱮᱠᱟᱛᱮ ᱱᱚᱜᱼᱚᱭ ᱤᱧ ᱰᱟᱭᱨᱤ ᱟᱨ ᱠᱚᱞᱚᱢ ᱠᱚ ᱮᱢ ᱠᱟᱣᱫᱤᱧᱟ᱾ ᱟᱨ ᱱᱚᱣᱟ ᱰᱟᱭᱨᱤ ᱟᱨ ᱠᱚᱞᱚᱢ ᱫᱚ ᱤᱧ ᱥᱚᱢᱟᱡᱽ ᱵᱟᱵᱚᱫ ᱜᱤᱧ ᱯᱨᱚᱭᱳᱜᱟ ᱟᱨ ᱥᱚᱢᱟᱡᱽ ᱨᱮᱭᱟᱜ ᱚᱱᱠᱟᱱ ᱦᱚᱨ ᱰᱟᱦᱟᱨ ᱡᱟᱦᱟᱸᱭ ᱫᱚᱵᱚᱱ ᱤᱭᱟᱹᱭᱮᱫ ᱠᱟᱱ, ᱚᱱᱟ ᱱᱚᱣᱟ ᱰᱟᱭᱨᱤ ᱨᱮᱧ ᱚᱞᱟ, ᱛᱟᱠᱤ ᱟᱨ ᱫᱟᱨᱟᱭ ᱥᱮᱨᱢᱟ ᱢᱤᱫᱴᱟᱝ ᱟᱨᱦᱚᱸ ᱯᱞᱟᱱ ᱠᱟᱛᱮ ᱢᱤᱫᱴᱟᱝ ᱵᱮᱦᱛᱚᱨ ᱰᱷᱚᱝ ᱛᱮ ᱥᱚᱢᱟᱡᱽ ᱪᱮᱫ ᱞᱮᱠᱟ ᱟᱨᱦᱚᱸ ᱢᱚᱡᱽ ᱰᱟᱦᱟᱨ ᱛᱮᱵᱚᱱ ᱪᱟᱞᱟᱜᱼᱟ, ᱢᱚᱡᱽ ᱰᱟᱦᱟᱨ ᱛᱮ ᱟᱹᱭᱩᱨᱚᱜᱼᱟ, ᱟᱨ ᱥᱮ ᱢᱚᱡᱽ ᱰᱟᱦᱟᱨ ᱚᱠᱟ ᱞᱮᱠᱟ ᱥᱟᱞᱟ ᱵᱟᱪᱷᱟᱣ ᱦᱩᱭᱩᱜᱼᱟ, ᱚᱱᱟ ᱠᱟᱛᱷᱟ ᱜᱮ ᱱᱚᱣᱟ ᱰᱟᱭᱨᱤ ᱨᱮ ᱚᱞ ᱠᱟᱛᱮᱧ ᱥᱚᱫᱚᱨᱟ᱾ ᱟᱪᱪᱷᱟ, ᱡᱟᱦᱟᱸ ᱱᱟᱦᱟᱜ ᱱᱚᱰᱮ ᱵᱤᱥᱣ ᱟᱹᱫᱤᱵᱟᱹᱥᱤ ᱫᱤᱵᱚᱥ ᱢᱟᱱᱟᱣ ᱟᱠᱟᱫ ᱦᱚᱲ ᱡᱟᱦᱟᱸᱭ ᱠᱚ ᱦᱮᱡ ᱞᱮᱱᱟ, ᱩᱱᱠᱩ ᱢᱟᱠᱚ ᱧᱮᱞ ᱠᱮᱜᱼᱟ, ᱢᱟᱱᱟᱣ ᱠᱮᱜᱼᱟ ᱠᱚ, ᱢᱮᱱᱠᱷᱟᱱ ᱵᱟᱠᱚ ᱦᱮᱡ ᱞᱮᱱᱟ, ᱩᱱᱠᱩ ᱠᱚ ᱦᱚᱲ ᱞᱟᱹᱜᱤᱫ ᱛᱮ ᱪᱮᱫ ᱮᱢ ᱢᱮᱱ ᱠᱮᱭᱟ? ᱫᱮᱠᱷᱳ, ᱡᱟᱦᱟᱸᱭ ᱱᱚᱰᱮ ᱠᱚ ᱦᱮᱡ ᱮᱱ, ᱩᱱᱠᱩ ᱴᱷᱮᱱ ᱤᱧᱟᱹᱜ ᱱᱮᱦᱚᱨ ᱟᱨᱫᱟᱥ ᱢᱮᱱᱟᱜᱼᱟ ᱡᱮ ᱟᱯᱮ ᱡᱟ ᱯᱮ ᱦᱮᱡ ᱞᱮᱱ ᱛᱟᱵᱚᱱ ᱱᱚᱣᱟ ᱵᱤᱥᱣ ᱟᱹᱫᱤᱵᱟᱹᱥᱤ ᱫᱤᱵᱚᱥ ᱧᱩᱛᱩᱢ ᱛᱮ ᱚᱸᱰᱮ ᱵᱚᱱ ᱡᱟᱨᱣᱟᱭᱟ, ᱚᱸᱰᱮ ᱯᱮ ᱟᱸᱡᱚᱢ ᱠᱮᱫ ᱟᱨ ᱡᱟ ᱥᱟᱸᱫᱮᱥ ᱟᱯᱮ ᱞᱩᱛᱩᱨ ᱨᱮᱯᱮ ᱜᱷᱚᱬᱟ ᱠᱮᱫ, ᱚᱱᱟ ᱥᱟᱸᱫᱮᱥ ᱫᱚ ᱟᱯᱮ ᱴᱷᱮᱡ ᱵᱟᱝ ᱫᱚᱦᱚ ᱠᱟᱛᱮ ᱟᱛᱳ ᱚᱲᱟᱜ ᱨᱮ ᱢᱤᱢᱤᱫ ᱦᱚᱲ ᱴᱷᱮᱱ ᱚᱱᱟ ᱞᱟᱹᱭ ᱯᱟᱥᱱᱟᱣ ᱠᱚᱯᱮ, ᱛᱟᱠᱤ ᱛᱟᱭᱚᱢ ᱫᱟᱨᱟᱢ ᱩᱱᱠᱩ ᱦᱚᱸ ᱢᱤᱫᱴᱟᱝ ᱚᱱᱛᱚᱨ ᱢᱚᱱᱮ ᱠᱷᱚᱱᱟᱜ ᱨᱟᱹᱥᱠᱟᱹ ᱡᱟᱱᱟᱢ ᱟᱠᱚ ᱡᱮ ᱵᱚᱞᱮ ᱟᱞᱮ ᱦᱚᱸ ᱱᱮᱥ ᱫᱚ 9 ᱟᱜᱚᱥᱴ ᱵᱤᱥᱣ ᱟᱹᱫᱤᱵᱟᱹᱥᱤ ᱫᱤᱵᱚᱥ ᱫᱚ ᱯᱟᱹᱦᱤᱞ ᱠᱷᱚᱡ ᱚᱱᱟ ᱠᱚ ᱛᱟᱺᱜᱤ ᱛᱟᱲᱟᱜ ᱨᱮᱠᱚ ᱛᱟᱦᱮᱱ ᱡᱮ ᱯᱷᱟᱞᱱᱟ ᱫᱤᱱ ᱫᱚ ᱵᱤᱥᱣ ᱟᱹᱫᱤᱵᱟᱹᱥᱤ ᱫᱤᱵᱚᱥ ᱠᱟᱱᱟ, ᱩᱱ ᱦᱤᱞᱳᱜ ᱫᱚ ᱚᱱᱟ ᱠᱷᱚᱱ ᱞᱟᱦᱟ ᱨᱮᱜᱮ ᱤᱧᱟᱹᱜ ᱠᱟᱹᱢᱤ ᱠᱟᱹᱥᱱᱤ ᱡᱤᱛᱱᱟ ᱢᱮᱱᱟᱜᱼᱟ, ᱩᱱ ᱦᱤᱞᱳᱜ ᱫᱚ ᱚᱱᱟᱧ ᱯᱩᱨᱟᱹᱣ ᱛᱤᱧ, ᱛᱟᱠᱤ ᱚᱱᱟ ᱤᱧ ᱚᱱᱟ ᱨᱮᱱᱟᱜ ᱦᱤᱥᱥᱟᱧ ᱵᱮᱱᱟᱣ ᱫᱟᱲᱮᱭᱟᱜ, ᱤᱧ ᱨᱮᱱ ᱫᱟᱨᱟᱭ ᱯᱤᱲᱦᱤ ᱞᱟᱹᱜᱤᱫ, ᱦᱚᱠ ᱚᱫᱷᱤᱠᱟᱨ ᱞᱟᱹᱜᱤᱫ, ᱞᱟᱹᱲᱦᱟᱹᱭ ᱞᱟᱹᱜᱤᱫ ᱤᱧ ᱚᱱᱟ ᱨᱮᱱ ᱵᱷᱟᱜᱤᱫᱟᱨᱤᱧ ᱵᱮᱱᱟᱣ ᱫᱟᱲᱮᱭᱟᱜ, ᱛᱟᱠᱤ ᱚᱱᱟ ᱨᱮᱭᱟᱜ ᱤᱧ ᱵᱚᱞᱮ ᱜᱚᱨᱵ ᱤᱧ ᱢᱚᱦᱥᱩᱥ ᱫᱟᱲᱮᱭᱟᱜ, ᱵᱟᱝ ᱵᱚᱞᱮ ᱤᱧ ᱚᱱᱟ ᱡᱟᱹᱛ ᱠᱷᱚᱡ ᱢᱤᱱᱟᱹᱧᱟ, ᱡᱟᱦᱟᱸ ᱫᱚ ᱟᱞᱮᱭᱟᱜ ᱦᱚᱠ ᱚᱫᱷᱤᱠᱟᱨ ᱯᱷᱟᱞᱱᱟ ᱫᱤᱱ ᱞᱮ ᱞᱟᱹᱲᱦᱟᱹᱭ ᱠᱟᱱᱟ, ᱚᱱᱟ ᱴᱷᱟᱹᱭ ᱨᱮ ᱤᱧ ᱦᱚᱸ ᱥᱮᱴᱮᱨ ᱠᱟᱛᱮ ᱤᱧᱟᱹᱜ ᱟᱦᱟᱢ ᱵᱷᱟᱜᱤᱫᱟᱨᱤ, ᱤᱧᱟᱹᱜ ᱟᱦᱟᱢ ᱥᱚᱦᱭᱳᱜᱽ ᱤᱧ ᱮᱢ ᱫᱟᱲᱮᱭᱟᱜᱼᱟ᱾ ᱟᱹᱰᱤ ᱟᱹᱰᱤ ᱥᱟᱨᱦᱟᱣ᱾ ᱡᱟᱦᱟᱸ ᱫᱚ ᱱᱟᱦᱟᱜ ᱟᱵᱚ ᱵᱚᱱ ᱧᱮᱞ ᱴᱷᱤᱠᱮ ᱠᱟᱱ ᱜᱮᱭᱟ, ᱥᱟᱱᱟᱢ ᱦᱚᱲ ᱵᱚᱱ ᱵᱟᱲᱟᱭ ᱜᱮᱭᱟ, ᱡᱟᱦᱟᱸ ᱫᱚ ᱥᱟᱹᱨᱟᱹᱭᱟ ᱯᱨᱚᱠᱷᱚᱸᱰ ᱠᱷᱚᱱ ᱡᱟᱦᱟᱸ ᱫᱚ ᱠᱟᱱ ᱛᱟᱵᱚᱱᱟᱭ ᱱᱟᱦᱟᱜ ᱥᱩᱠᱞᱟᱞ ᱥᱚᱨᱮᱱ, ᱡᱟᱦᱟᱸ ᱫᱚ ᱱᱮᱛᱟᱡᱤ ᱦᱚᱸᱠᱚ ᱢᱮᱛᱟᱭ ᱛᱟᱵᱚᱱᱟ᱾ ᱟᱨ ᱡᱟᱦᱟᱸ ᱫᱚ ᱱᱟᱦᱟᱜ ᱱᱚᱰᱮ ᱢᱤᱫᱴᱮᱱ ᱟᱹᱨᱤᱪᱟᱹᱞᱤ ᱥᱩᱥᱟᱹᱨ ᱥᱚᱢᱤᱛᱤ ᱡᱟᱦᱟᱸ ᱪᱟᱞᱟᱜ ᱠᱟᱱᱟ, ᱚᱱᱟ ᱨᱮᱱ ᱡᱟᱦᱟᱸ ᱫᱚ ᱱᱟᱦᱟᱜ ᱥᱟᱞᱦᱟᱠᱟᱨ ᱦᱚᱸ ᱠᱟᱱ ᱛᱟᱵᱚᱱᱟᱭ᱾ ᱟᱞᱮ ᱥᱟᱶ ᱜᱟᱞᱢᱟᱨᱟᱣ ᱞᱟᱹᱜᱤᱫ ᱥᱚᱢᱚᱭ ᱮᱢ ᱠᱟᱜ, ᱚᱱᱟ ᱞᱟᱹᱜᱤᱫ ᱟᱹᱰᱤ ᱟᱹᱰᱤ ᱥᱟᱨᱦᱟᱣ᱾ ᱡᱚᱦᱟᱨ, ᱡᱚᱦᱟᱨ, ᱥᱟᱨᱦᱟᱣ᱾